ᱢᱟᱭᱭᱟ ᱥᱟᱢᱟᱱ ᱭᱳᱡᱚᱱᱟ ᱨᱮᱱᱟᱜ ᱯᱟᱭᱥᱟ ᱵᱟᱝ ᱦᱤᱡᱩᱜ ᱠᱟᱱᱟ᱾ ᱪᱮᱫ ᱠᱟᱨᱚᱱ ᱢᱮᱱᱟᱜᱼᱟ, ᱪᱮᱫ ᱞᱮᱠᱟ ᱛᱮᱵᱚᱱ ᱴᱷᱤᱠ ᱫᱟᱲᱮᱭᱟᱜᱼᱟ, ᱫᱮᱞᱟ ᱱᱚᱣᱟ ᱵᱷᱤᱰᱤᱭᱳ ᱨᱮᱵᱚᱱ ᱵᱟᱲᱟᱭᱟ᱾ ᱠᱷᱟᱥ ᱠᱟᱨ ᱱᱚᱣᱟ ᱵᱷᱤᱰᱤᱭᱳ ᱫᱚ ᱜᱚᱜᱚ ᱛᱟᱠᱚ ᱥᱮ ᱫᱤᱫᱤ ᱛᱟᱠᱚ ᱞᱟᱹᱜᱤᱫ ᱠᱟᱱᱟ, ᱡᱟᱦᱟᱸᱭᱟᱜ ᱮᱠᱟᱣᱩᱱᱴ ᱨᱮ ᱱᱤᱛ ᱦᱟᱹᱵᱤᱡ ᱛᱮ ᱢᱟᱭᱭᱟ ᱥᱟᱢᱟᱱ ᱭᱳᱡᱚᱱᱟ ᱨᱮᱱᱟᱜ ᱯᱟᱭᱥᱟ ᱦᱤᱡᱩᱜ ᱠᱟᱱ ᱛᱟᱦᱮᱱᱟ, ᱞᱮᱠᱤᱱ ᱟᱪᱟᱱᱚᱠ ᱵᱚᱱᱫ ᱪᱩᱠᱟᱹᱣ ᱠᱟᱱᱟ᱾ ᱛᱚ ᱪᱤᱠᱟ ᱛᱮᱵᱚᱱ ᱴᱷᱤᱠᱟ, ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱥᱟᱱᱟᱢ ᱠᱷᱚᱱ ᱞᱟᱦᱟᱨᱮ ᱟᱵᱚ ᱡᱟᱦᱟᱸᱴᱟᱜ ᱵᱮᱝᱠ ᱨᱮ ᱠᱷᱟᱛᱟ ᱢᱮᱱᱟᱜ ᱛᱟᱵᱚᱱᱟ, ᱚᱱᱟ ᱠᱷᱟᱛᱟ ᱪᱟᱹᱞᱩ ᱛᱟᱦᱮᱱ ᱪᱟᱹᱦᱤ᱾ ᱪᱮᱫ ᱚᱱᱟ ᱠᱷᱟᱛᱟ ᱪᱟᱹᱞᱩ ᱜᱮ ᱛᱟᱵᱚᱱᱟ? ᱟᱜᱟᱨ ᱪᱟᱹᱞᱩ ᱜᱮ ᱠᱷᱟᱱ, ᱪᱮᱫ ᱚᱱᱟᱨᱮ ᱟᱫᱷᱟᱨ ᱞᱤᱝᱠᱤᱝ ᱡᱟᱦᱟᱸ ᱛᱟᱦᱮᱱᱟ, ᱟᱫᱷᱟᱨ ᱠᱟᱨᱰ ᱛᱮ ᱞᱤᱝᱠ ᱢᱮᱱᱟᱜ ᱥᱮ ᱵᱟᱝ, ᱚᱱᱟ ᱵᱚᱱ ᱯᱟᱛᱟᱭᱟ᱾ ᱟᱜᱟᱨ ᱢᱟᱱ ᱞᱮᱛᱮ ᱦᱮᱸ ᱠᱤ ᱟᱫᱷᱟᱨ ᱠᱟᱨᱰ ᱠᱷᱚᱱ ᱚᱱᱟ ᱠᱷᱟᱛᱟ ᱞᱤᱝᱠ ᱜᱮᱭᱟ, ᱛᱚ ᱫᱚᱥᱟᱨ ᱱᱟᱢᱵᱟᱨ ᱨᱮ ᱡᱟᱦᱟᱸ ᱦᱩᱭᱩᱜ ᱠᱟᱱ ᱛᱟᱵᱚᱱᱟ, ᱟᱨ ᱚᱱᱟ ᱫᱚ ᱦᱩᱭᱩᱜ ᱠᱟᱱ ᱛᱟᱵᱚᱱᱟ ᱰᱤᱵᱤᱴᱤ᱾ ᱟᱵ ᱟᱹᱰᱤ ᱢᱟᱨᱟᱝ ᱯᱨᱚᱥᱮᱥ ᱦᱩᱭᱩᱜᱼᱟ ᱠᱤ ᱱᱚᱣᱟ ᱰᱤᱵᱤᱴᱤ ᱪᱮᱫ ᱠᱟᱱᱟ, ᱪᱮᱫ ᱞᱮᱠᱟ ᱛᱮᱵᱚᱱ ᱰᱤᱵᱤᱴᱤᱭᱟ᱾ ᱟᱨ ᱡᱟᱫᱟᱛᱟᱨ ᱜᱚᱜᱚ ᱛᱟᱠᱚ ᱥᱮ ᱫᱤᱫᱤ ᱛᱟᱠᱚᱣᱟᱜ ᱯᱟᱭᱥᱟ ᱱᱚᱣᱟ ᱠᱷᱟᱹᱛᱤᱨ ᱛᱮᱜᱮ ᱵᱟᱝ ᱦᱤᱡᱩᱜ ᱠᱟᱱᱟ, ᱪᱮᱫᱟᱜ ᱥᱮ ᱩᱱᱠᱩᱣᱟᱜ ᱮᱠᱟᱣᱩᱱᱴ ᱫᱚ ᱰᱤᱵᱤᱴᱤ ᱠᱷᱚᱱ ᱵᱟᱹᱱᱩᱜᱼᱟ, ᱰᱤᱵᱤᱴᱤ ᱵᱟᱠᱚ ᱰᱤᱵᱤᱴᱤ ᱟᱠᱟᱫᱼᱟ᱾ ᱛᱚ ᱪᱮᱫ ᱞᱮᱠᱟ ᱛᱮᱵᱚᱱ ᱰᱤᱵᱤᱴᱤᱭᱟ? ᱥᱟᱱᱟᱢ ᱠᱷᱚᱱ ᱞᱟᱦᱟᱨᱮ ᱟᱫᱷᱟᱨ ᱠᱟᱨᱰ ᱠᱷᱚᱱ ᱞᱤᱝᱠ ᱛᱟᱦᱮᱱ ᱪᱟᱹᱦᱤ᱾ ᱵᱮᱝᱠ ᱮᱠᱟᱣᱩᱱᱴ ᱨᱮᱵᱚᱱ ᱪᱟᱞᱟᱜᱼᱟ, ᱚᱸᱰᱮ ᱢᱤᱫᱴᱮᱱ ᱯᱷᱚᱨᱢ ᱵᱚᱱ ᱠᱚᱭᱮᱭᱟ, ᱥᱮ ᱟᱨ ᱵᱚᱱ ᱢᱮᱛᱟᱭᱟ ᱠᱤ ᱤᱧ ᱫᱚ ᱮᱠᱟᱣᱩᱱᱴ ᱤᱧ ᱰᱤᱵᱤᱴᱤ ᱞᱟᱹᱜᱤᱫ᱾ ᱰᱤᱵᱤᱴᱤ ᱠᱟᱛᱮ ᱡᱟᱵ ᱟᱢᱟᱜ ᱮᱠᱟᱣᱩᱱᱴ ᱰᱤᱵᱤᱴᱤ ᱦᱩᱭᱱᱟ, ᱩᱥᱠᱮ ᱵᱟᱫ ᱟᱨ ᱢᱤᱫᱴᱮᱡ ᱯᱨᱚᱠᱨᱤᱭᱟ ᱥᱟᱨᱮᱡᱚᱜ ᱠᱟᱱᱟ, ᱟᱨ ᱚᱱᱟ ᱫᱚ ᱦᱩᱭᱩᱜ ᱠᱟᱱᱟ ᱮᱱᱯᱤᱥᱤᱟᱭ ᱨᱮᱵᱚᱱ ᱡᱩᱲᱟᱹᱣᱟ᱾ ᱡᱟᱦᱟᱸᱴᱟᱜ ᱟᱫᱷᱟᱨ ᱱᱟᱢᱵᱟᱨ ᱟᱵᱚᱣᱟᱜ ᱢᱮᱱᱟᱜᱼᱟ, ᱚᱱᱟ ᱮᱱᱯᱤᱥᱤᱟᱭ ᱨᱮᱱᱟᱜ ᱯᱳᱨᱴᱟᱞ ᱨᱮᱵᱚᱱ ᱡᱩᱲᱟᱹᱣᱟ, ᱟᱨ ᱚᱱᱟ ᱫᱚ ᱵᱮᱝᱠ ᱠᱷᱚᱱ ᱜᱮ ᱦᱩᱭᱩᱜᱼᱟ᱾ ᱢᱟᱱ ᱞᱮᱛᱮ ᱟᱢᱟᱜ ᱠᱷᱟᱛᱟ ᱨᱮ ᱟᱫᱷᱟᱨ ᱠᱟᱨᱰ ᱦᱚᱸ ᱡᱩᱲᱟᱹᱣ ᱜᱮᱭᱟ, ᱩᱥᱠᱮ ᱵᱟᱫ ᱯᱷᱳᱱ ᱱᱟᱢᱵᱟᱨ ᱦᱚᱸ ᱡᱩᱲᱟᱹᱣ ᱜᱮᱭᱟ, ᱩᱥᱠᱮ ᱵᱟᱫ ᱡᱟᱦᱟᱸ ᱰᱤᱵᱤᱴᱤ, ᱚᱱᱟ ᱦᱚᱸᱢ ᱰᱤᱵᱤᱴᱤ ᱦᱚᱪᱚ ᱠᱮᱫᱟ, ᱮᱱᱦᱚᱸ ᱯᱟᱭᱥᱟ ᱵᱟᱝ ᱦᱤᱡᱩᱜ ᱠᱟᱱᱟ, ᱛᱟᱵ ᱢᱤᱫᱴᱮᱡ ᱮᱱᱯᱤᱥᱤᱟᱭ ᱯᱳᱨᱴᱟᱞ ᱢᱮᱱᱟᱜᱼᱟ, ᱚᱱᱟᱨᱮ ᱟᱢᱟᱜ ᱟᱫᱷᱟᱨ ᱠᱟᱨᱰ ᱟᱯᱰᱮᱴ ᱦᱚᱪᱚᱭ ᱢᱮ᱾ ᱚᱱᱟ ᱫᱚ ᱵᱮᱝᱠ ᱠᱷᱚᱱ ᱜᱮ ᱦᱩᱭᱩᱜᱼᱟ᱾ ᱟᱹᱰᱤ ᱥᱤᱢᱯᱚᱞ ᱯᱨᱚᱥᱮᱥ ᱠᱟᱱᱟ᱾ ᱵᱮᱝᱠ ᱪᱟᱞᱟᱣ ᱠᱟᱛᱮ ᱟᱵᱚ ᱚᱸᱰᱮ ᱵᱚᱱ ᱢᱮᱛᱟᱭ ᱠᱤ ᱰᱤᱵᱤᱴᱤ ᱟᱠᱟᱫ ᱜᱮᱭᱟᱹᱧ ᱠᱤ ᱯᱷᱤᱨ ᱵᱷᱤ ᱯᱟᱭᱥᱟ ᱵᱟᱝ ᱦᱤᱡᱩᱜ ᱠᱟᱱᱟ᱾ ᱮᱱᱯᱤᱥᱤᱟᱭ ᱡᱟᱦᱟᱸ ᱯᱳᱨᱴᱟᱞ ᱢᱮᱱᱟᱜᱼᱟ, ᱚᱱᱟᱨᱮ ᱟᱫᱷᱟᱨ ᱠᱟᱨᱰ ᱱᱟᱢᱵᱟᱨ ᱤᱧ ᱟᱯᱰᱮᱴ ᱞᱟᱹᱜᱤᱫ, ᱛᱚ ᱟᱢᱟᱜ ᱟᱫᱷᱟᱨ ᱠᱟᱨᱰ ᱱᱟᱢᱵᱟᱨ ᱮ ᱟᱯᱰᱮᱴᱟ᱾ ᱩᱥᱠᱮ ᱵᱟᱫ ᱡᱟᱦᱟᱸ ᱢᱟᱭᱭᱟ ᱥᱟᱢᱟᱱ ᱭᱳᱡᱚᱱᱟ ᱨᱮᱱᱟᱜ ᱯᱟᱭᱥᱟ ᱢᱮᱱᱟᱜᱼᱟ ᱥᱮ ᱡᱟᱦᱟᱱᱟᱜ ᱥᱚᱨᱠᱟᱨᱤ ᱭᱳᱡᱚᱱᱟ ᱨᱮᱱᱟᱜ ᱯᱟᱭᱥᱟ ᱢᱮᱱᱟᱜᱼᱟ, ᱡᱚᱛᱚ ᱟᱢᱟᱜ ᱮᱠᱟᱣᱩᱱᱴ ᱨᱮ ᱦᱤᱡᱩᱜ ᱜᱮᱭᱟ᱾ ᱛᱚ ᱜᱚᱜᱚ ᱛᱟᱠᱚ ᱟᱨ ᱫᱤᱫᱤ ᱛᱟᱠᱚ, ᱵᱟᱥ ᱱᱚᱣᱟ ᱠᱚ ᱯᱨᱚᱥᱮᱥ ᱠᱟᱹᱢᱤ ᱛᱟᱵᱚᱱ ᱯᱮ᱾ ᱩᱥᱠᱮ ᱵᱟᱫ ᱜᱮ ᱟᱯᱮᱭᱟᱜ ᱟᱫᱷᱟᱨ ᱠᱟᱨᱰ ᱥᱟᱱᱟᱢ ᱠᱷᱚᱱ ᱯᱮᱦᱞᱮ ᱵᱮᱥ ᱛᱟᱦᱮᱱ ᱪᱟᱹᱦᱤ, ᱧᱩᱛᱩᱢ ᱜᱟᱲᱵᱟᱲ ᱵᱟᱝ ᱛᱟᱦᱮᱱ ᱪᱟᱹᱦᱤ, ᱨᱟᱥᱚᱱ ᱠᱟᱨᱰ ᱨᱮᱱᱟᱜ ᱜᱟᱲᱵᱟᱲ ᱵᱟᱝ ᱛᱟᱦᱮᱱ ᱪᱟᱹᱦᱤ᱾ ᱩᱥᱠᱮ ᱵᱟᱫ ᱡᱟᱦᱟᱸ ᱟᱯᱮ ᱵᱮᱝᱠ ᱮᱠᱟᱣᱩᱱᱴ ᱯᱮ ᱰᱟᱞᱟᱣ ᱠᱟᱜ, ᱚᱱᱟ ᱵᱮᱝᱠ ᱮᱠᱟᱣᱩᱱᱴ ᱵᱚᱱᱫ ᱵᱟᱝ ᱛᱟᱦᱮᱱ ᱪᱟᱹᱦᱤ᱾ ᱛᱟᱵ ᱜᱮ ᱟᱯᱮᱭᱟᱜ ᱮᱠᱟᱣᱩᱱᱴ ᱨᱮ ᱯᱟᱭᱥᱟ ᱦᱤᱡᱩᱜᱼᱟ᱾ ᱟᱨ ᱱᱚᱣᱟ ᱠᱚ ᱡᱚᱛᱚ ᱪᱮᱠ ᱠᱟᱛᱮ ᱵᱟᱫ ᱨᱮ ᱟᱜᱟᱨ ᱯᱟᱭᱥᱟ ᱵᱟᱝ ᱦᱤᱡᱩᱜ ᱠᱟᱱᱟ, ᱛᱚ ᱡᱟᱦᱟᱸ ᱡᱤᱞᱟ ᱥᱚᱢᱟᱡᱽ ᱠᱟᱞᱭᱟᱱ ᱡᱟᱦᱟᱸ ᱚᱯᱷᱤᱥ ᱢᱮᱱᱟᱜᱼᱟ, ᱚᱸᱰᱮ ᱪᱟᱞᱟᱣ ᱠᱟᱛᱮ ᱟᱯᱮ ᱱᱚᱣᱟ ᱯᱮ ᱯᱟᱛᱟ ᱫᱟᱲᱮᱭᱟᱜᱼᱟ ᱠᱤ ᱤᱧᱟᱹᱜ ᱯᱟᱭᱥᱟ ᱪᱮᱫ ᱞᱟᱹᱜᱤᱫ ᱵᱟᱝ ᱦᱤᱡᱩᱜ ᱠᱟᱱᱟ, ᱤᱧᱟᱹᱜ ᱞᱤᱥᱴ ᱨᱮ ᱧᱩᱛᱩᱢ ᱢᱮᱱᱟᱜᱼᱟ ᱥᱮ ᱵᱟᱹᱱᱩᱜᱼᱟ᱾ ᱚᱸᱰᱮ ᱪᱟᱞᱟᱣ ᱠᱟᱛᱮ ᱟᱯᱮ ᱡᱚᱛᱚᱣᱟᱜ ᱯᱨᱚᱵᱞᱮᱢ ᱯᱮ ᱥᱚᱞᱵᱷ ᱫᱟᱲᱮᱭᱟᱜᱼᱟ᱾ ᱛᱚ ᱱᱚᱝᱠᱟ ᱠᱟᱛᱮ ᱟᱵᱚᱣᱟᱜ ᱡᱟᱦᱟᱸ ᱢᱟᱹᱭᱭᱟ ᱥᱟᱢᱟᱱ ᱭᱳᱡᱽᱱᱟ ᱨᱮᱱᱟᱜ ᱯᱟᱭᱥᱟ ᱡᱟᱦᱟᱸᱭ ᱡᱟᱦᱟᱸᱭᱟᱜ ᱵᱟᱝ ᱦᱤᱡᱩᱜ ᱠᱟᱱᱟ, ᱟᱯᱮ ᱱᱚᱣᱟ ᱴᱷᱤᱠ ᱠᱟᱛᱮ ᱟᱯᱮᱭᱟᱜ ᱮᱠᱟᱣᱩᱱᱴ ᱨᱮ ᱟᱨᱦᱚᱸ ᱫᱚᱦᱲᱟ ᱛᱮ ᱯᱟᱭᱥᱟ ᱦᱤᱡᱩᱜ ᱮᱦᱚᱵᱚᱜᱼᱟ᱾ ᱛᱚ ᱜᱚᱜᱚ ᱛᱟᱠᱚ, ᱫᱤᱫᱤ ᱛᱟᱠᱚ, ᱤᱧ ᱟᱥᱟᱜ ᱠᱟᱱᱟ ᱱᱚᱣᱟ ᱵᱷᱤᱰᱤᱭᱳ ᱧᱮᱞ ᱠᱟᱛᱮ ᱟᱯᱮ ᱟᱹᱰᱤ ᱢᱚᱡᱽ ᱛᱮᱯᱮ ᱵᱩᱡᱷᱟᱹᱣ ᱠᱮᱫ ᱛᱟᱵᱚᱱᱟ ᱠᱤ ᱟᱯᱮ ᱪᱮᱫ ᱪᱮᱫ ᱯᱮ ᱠᱟᱹᱢᱤ ᱞᱮᱠᱷᱟᱱ ᱟᱯᱮᱭᱟᱜ ᱮᱠᱟᱣᱩᱱᱴ ᱨᱮ ᱯᱟᱭᱥᱟ ᱫᱩᱵᱟᱨᱟ ᱛᱮ ᱢᱟᱹᱭᱭᱟ ᱥᱟᱢᱟᱱ ᱭᱳᱡᱽᱱᱟ ᱨᱮᱱᱟᱜ ᱯᱟᱭᱥᱟ ᱦᱤᱡᱩᱜᱼᱟ᱾ ᱛᱚ ᱢᱟ ᱮᱱᱠᱷᱟᱱ ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫ ᱛᱟᱵᱚᱱᱟ, ᱚᱱᱟ ᱠᱷᱟᱹᱛᱤᱨ ᱛᱮ᱾